ᱟᱵᱚ ᱟᱹᱫᱤᱵᱟᱹᱥᱤ ᱠᱚ, ᱟᱵᱚ ᱥᱟᱱᱛᱟᱞ ᱠᱚ ᱡᱚᱠᱷᱚᱱ ᱫᱷᱚᱨᱚᱢ ᱱᱤᱭᱮ ᱵᱚᱱ ᱵᱤᱵᱟᱫ ᱵᱚᱱ ᱵᱮᱱᱟᱣ ᱮᱫᱟ, ᱥᱮ ᱫᱷᱚᱨᱚᱢ ᱱᱤᱭᱮ ᱡᱚᱠᱷᱚᱱ ᱵᱚᱱ ᱞᱟᱹᱲᱦᱟᱹᱭᱚᱜ ᱠᱟᱱᱟ, ᱛᱟᱦᱚᱞᱮ ᱟᱵᱚ ᱟᱹᱫᱤᱵᱟᱹᱥᱤ ᱠᱚᱣᱟᱜ ᱪᱮᱫ ᱪᱮᱫ ᱵᱟᱹᱲᱤᱡ ᱦᱩᱭᱩᱜ ᱠᱟᱱᱟ, ᱛᱮᱦᱮᱧ ᱱᱚᱣᱟ ᱵᱷᱤᱰᱤᱭᱳ ᱨᱮᱧ ᱞᱟᱹᱭ ᱟᱯᱮᱭᱟ᱾ ᱱᱚᱣᱟ ᱵᱷᱤᱰᱤᱭᱳ ᱤᱧ ᱵᱟᱝ ᱵᱮᱱᱟᱣ ᱥᱟᱱᱟᱭᱤᱫᱤᱧ ᱠᱟᱱ ᱛᱟᱦᱮᱱᱟ, ᱮᱱᱛᱮ ᱨᱮᱦᱚᱸ ᱵᱮᱱᱟᱣ ᱦᱩᱭᱩᱜ ᱠᱟᱱ ᱛᱤᱧᱟ᱾ ᱠᱟᱨᱚᱱ ᱤᱭᱩᱴᱤᱭᱩᱵᱽ, ᱯᱷᱮᱥᱵᱩᱠ ᱡᱚᱠᱷᱚᱱ ᱜᱮᱢ ᱳᱯᱮᱱᱟ, ᱤᱱ ᱡᱚᱠᱷᱮᱡ ᱜᱮᱢ ᱧᱮᱞᱟ ᱦᱟᱹᱱᱤ ᱚᱠᱚᱭ ᱚᱠᱟ ᱫᱷᱚᱨᱚᱢ ᱨᱮ ᱪᱟᱞᱟᱣ ᱠᱟᱱᱟ, ᱚᱠᱚᱭ ᱚᱠᱟ ᱫᱷᱚᱨᱚᱢᱮ ᱵᱟᱹᱜᱤ ᱟᱠᱟᱫᱟ, ᱱᱤᱭᱟᱹ ᱟᱹᱰᱤ ᱡᱟᱹᱥᱛᱤ ᱵᱤᱛᱚᱨᱠᱚ ᱵᱮᱱᱟᱜ ᱠᱟᱱᱟ᱾ ᱛᱚ ᱡᱟᱥᱴ ᱱᱤᱭᱟᱹ ᱠᱚ ᱧᱮᱞ ᱧᱮᱞ ᱛᱮ ᱵᱟᱝ ᱵᱚᱦᱚᱜ ᱠᱚ ᱛᱷᱚᱲᱟ ᱵᱟᱹᱲᱤᱡ ᱪᱟᱵᱟᱜ ᱠᱟᱱᱟ᱾ ᱛᱟᱦᱞᱮ ᱦᱩᱫᱤᱥ ᱠᱮᱫᱟᱭ ᱡᱚᱠᱷᱚᱱ ᱱᱤᱭᱟᱹ ᱠᱚ ᱱᱤᱭᱮ ᱟᱹᱰᱤ ᱪᱟᱨᱪᱟ ᱦᱚᱲᱟᱜ, ᱛᱚ ᱴᱷᱤᱠ ᱜᱮᱭᱟ, ᱤᱧ ᱦᱚᱸ ᱱᱚᱣᱟ ᱵᱤᱥᱚᱭ ᱛᱮ ᱵᱷᱤᱰᱤᱭᱳᱧ ᱵᱮᱱᱟᱣ ᱠᱟᱜ ᱜᱮ, ᱤᱧ ᱦᱚᱸ ᱱᱚᱣᱟ ᱨᱮᱱᱟᱜ ᱢᱤᱫᱴᱮᱱ ᱨᱤᱯᱞᱟᱭ ᱤᱧ ᱮᱢ ᱠᱟᱜ ᱜᱮ ᱡᱮ ᱟᱵᱚ ᱱᱚᱣᱟ ᱫᱷᱚᱨᱚᱢ ᱨᱮ ᱞᱟᱹᱲᱦᱟᱹᱭ ᱞᱟᱹᱲᱦᱟᱹᱭ ᱛᱮ ᱮᱢᱚᱱ ᱪᱮᱫ ᱵᱚᱱ ᱧᱟᱢ ᱟᱠᱟᱫᱟ ᱟᱨ ᱮᱢᱚᱱ ᱪᱮᱫ ᱠᱚᱵᱚᱱ ᱟᱫ ᱟᱠᱟᱫᱟ᱾ ᱴᱷᱤᱠ ᱜᱮᱭᱟ, ᱡᱟᱹᱥᱛᱤ ᱵᱟᱝ ᱵᱤᱞᱚᱢ ᱠᱟᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱛᱟᱦᱚᱞᱮ ᱱᱚᱣᱟ ᱫᱷᱚᱨᱚᱢ ᱱᱤᱭᱮ ᱞᱟᱹᱲᱦᱟᱹᱭ ᱫᱚ ᱦᱚᱭᱛᱳ ᱱᱤᱭᱟᱹ ᱵᱷᱤᱰᱤᱭᱳ ᱧᱮᱞ ᱛᱟᱭᱚᱢ ᱟᱨ ᱵᱟᱝ ᱥᱟᱱᱟ ᱯᱮᱭᱟ᱾ ᱛᱮᱦᱮᱧᱟᱜ ᱵᱷᱤᱰᱤᱭᱳ ᱨᱮ ᱦᱟᱸᱜ ᱡᱟᱦᱟᱸᱧ ᱞᱟᱹᱭ ᱯᱮᱧ ᱢᱮᱱᱮᱫ ᱠᱟᱱ ᱡᱮ ᱫᱷᱚᱨᱚᱢ ᱱᱤᱭᱮ ᱞᱟᱹᱲᱦᱟᱹᱭ ᱠᱟᱛᱮ ᱟᱵᱚ ᱟᱹᱫᱤᱵᱟᱹᱥᱤ, ᱟᱵᱚ ᱥᱟᱱᱛᱟᱞ ᱠᱚ ᱪᱮᱫ ᱠᱚᱵᱚᱱ ᱟᱫ ᱟᱠᱟᱫᱟ, ᱟᱵᱚ ᱥᱚᱢᱟᱡᱽ ᱞᱟᱹᱜᱤᱫ ᱪᱮᱫ ᱪᱮᱫ ᱠᱚ ᱡᱤᱱᱤᱥ ᱵᱟᱹᱲᱤᱡᱚᱜ ᱠᱟᱱᱟ, ᱟᱸᱡᱚᱢ ᱯᱮ᱾ ᱯᱟᱹᱦᱤᱞ ᱟᱵᱚ ᱡᱚᱠᱷᱚᱱ ᱱᱚᱣᱟ ᱫᱷᱚᱨᱚᱢ ᱱᱤᱭᱮ ᱵᱚᱱ ᱞᱟᱹᱲᱦᱟᱹᱭᱚᱜ ᱠᱟᱱᱟ, ᱤᱱ ᱡᱚᱠᱷᱮᱡ ᱟᱵᱚ ᱡᱟᱦᱟᱸ ᱵᱚᱱ ᱵᱟᱹᱲᱤᱡ ᱮᱫ ᱠᱟᱱ ᱥᱮ ᱡᱟᱦᱟᱸ ᱵᱚᱱ ᱟᱫ ᱮᱫ ᱠᱟᱱ, ᱚᱱᱟ ᱫᱚ ᱦᱩᱭᱩᱜ ᱠᱟᱱᱟ ᱟᱵᱚ ᱟᱵᱚ ᱵᱷᱤᱛᱨᱤ ᱨᱮ ᱡᱟᱦᱟᱸ ᱡᱳᱴ, ᱡᱟᱦᱟᱸ ᱫᱚᱞ, ᱡᱟᱦᱟᱸ ᱢᱤᱫ ᱥᱟᱶᱛᱮ, ᱢᱤᱫ ᱢᱚᱱ ᱛᱮ ᱟᱨ ᱢᱤᱫ ᱡᱟᱸᱜᱟ ᱛᱮ ᱛᱟᱲᱟᱢ, ᱢᱟᱱᱮ ᱢᱤᱫ ᱥᱟᱶᱛᱮ ᱛᱟᱲᱟᱢ, ᱱᱚᱣᱟ ᱫᱟᱲᱮ ᱵᱚᱱ ᱟᱫ ᱮᱫᱟ ᱯᱟᱹᱦᱤᱞ ᱨᱮ᱾ ᱞᱟᱦᱟ ᱫᱚ ᱟᱵᱚᱣᱟᱜ ᱯᱚᱨᱤᱪᱚᱭ ᱛᱟᱦᱮᱸ ᱠᱟᱱᱟ ᱡᱮ ᱟᱵᱚ ᱫᱚᱵᱚᱱ ᱥᱟᱱᱛᱟᱞ ᱠᱟᱱᱟ᱾ ᱟᱸᱡᱚᱢ ᱛᱮ ᱟᱹᱰᱤ ᱜᱚᱨᱚᱵᱽ ᱜᱮ ᱵᱩᱡᱷᱟᱹᱜᱼᱟ, ᱥᱮ ᱞᱟᱹᱭ ᱛᱮᱦᱚᱸ ᱟᱹᱰᱤ ᱜᱚᱨᱚᱵᱽ ᱜᱮ ᱵᱩᱡᱷᱟᱹᱜᱼᱟ ᱡᱮ ᱟᱵᱚ ᱫᱚ ᱥᱟᱱᱛᱟᱞ ᱠᱟᱱᱟ ᱵᱚᱱ᱾ ᱢᱮᱱᱠᱷᱟᱱ ᱱᱤᱛᱚᱜ ᱡᱟᱦᱟᱸᱭᱮᱢ ᱠᱩᱞᱤ ᱞᱮᱠᱷᱟᱡ, ᱟᱵᱚ ᱫᱚ ᱚᱠᱚᱭ ᱠᱟᱱᱟ ᱵᱚᱱ? ᱱᱤᱛᱚᱜ ᱠᱚ ᱞᱟᱹᱭ ᱟᱢᱟ, ᱟᱵᱚ ᱫᱚ ᱵᱤᱱᱫᱤᱱ ᱠᱟᱱᱟ ᱵᱚᱱ, ᱟᱵᱚ ᱫᱚ ᱤᱥᱟᱹᱭ ᱠᱟᱱᱟ ᱵᱚᱱ, ᱟᱵᱚ ᱫᱚ ᱥᱟᱨᱱᱟ, ᱟᱵᱚ ᱫᱚ ᱥᱟᱹᱨᱤ, ᱥᱮ ᱟᱵᱚ ᱫᱚ ᱦᱤᱱᱫᱩ ᱠᱟᱱᱟ ᱵᱚᱱ, ᱱᱚᱝᱠᱟ ᱠᱚ ᱞᱟᱹᱭᱟ, ᱥᱮ ᱱᱚᱝᱠᱟ ᱛᱮ ᱯᱚᱨᱤᱪᱚᱭ ᱮᱢᱚᱜ ᱠᱟᱱᱟ᱾ ᱢᱮᱱᱠᱷᱟᱱ ᱟᱵᱚᱣᱟᱜ ᱢᱤᱫᱴᱮᱱ ᱜᱮ ᱯᱚᱨᱤᱪᱚᱭ ᱠᱟᱱ ᱛᱟᱵᱚᱱᱟ, ᱟᱵᱚ ᱫᱚ ᱥᱟᱱᱛᱟᱞ ᱠᱟᱱᱟ ᱵᱚᱱ᱾ ᱡᱚᱠᱷᱚᱱ ᱜᱮ ᱟᱵᱚ ᱫᱷᱚᱨᱚᱢ ᱛᱮᱵᱚᱱ ᱟᱞᱟᱫᱟᱜ ᱠᱟᱱᱟ, ᱤᱱ ᱡᱚᱠᱷᱮᱡ ᱟᱵᱚᱣᱟᱜ ᱫᱚᱞ ᱨᱟᱹᱯᱩᱫᱚᱜ ᱠᱟᱱᱟ, ᱟᱵᱚᱣᱟᱜ ᱥᱚᱢᱟᱡᱽ ᱠᱷᱚᱱ ᱵᱚᱱ ᱵᱷᱮᱜᱟᱨᱚᱜ ᱠᱟᱱᱟ, ᱟᱨ ᱢᱤᱫᱴᱮᱱ ᱟᱛᱳ ᱠᱷᱚᱡ ᱟᱨ ᱢᱤᱫᱴᱮᱱ ᱟᱛᱳ ᱨᱮᱱᱟᱜ ᱵᱷᱟᱜᱽ ᱦᱩᱭᱩᱜ ᱠᱟᱱᱟ᱾ ᱟᱵᱚ ᱦᱤᱲᱤᱧ ᱫᱟᱵᱚᱱ ᱡᱮ ᱟᱵᱚ ᱡᱚᱛᱚ ᱦᱚᱲ ᱵᱚᱱ ᱥᱟᱱᱛᱟᱞ ᱠᱟᱱᱟ, ᱡᱚᱛᱚ ᱦᱚᱲ ᱵᱚᱱ ᱟᱹᱫᱤᱵᱟᱹᱥᱤ ᱠᱟᱱᱟ᱾ ᱚᱠᱚᱭ ᱚᱠᱟ ᱫᱷᱚᱨᱚᱢ ᱨᱮ ᱪᱟᱞᱟᱣ ᱮᱱᱟ, ᱚᱠᱚᱭ ᱚᱠᱟ ᱫᱷᱚᱨᱚᱢᱮ ᱵᱟᱹᱜᱤᱭᱟᱫᱟ, ᱚᱠᱚᱭ ᱚᱠᱟ ᱥᱮᱫ ᱪᱮᱫ ᱪᱤᱠᱟ ᱠᱮᱫᱟ, ᱚᱱᱟ ᱠᱚ ᱟᱵᱚ ᱡᱚᱠᱷᱚᱱ ᱵᱤᱪᱟᱹᱨ ᱵᱚᱱ ᱮᱦᱚᱵ ᱠᱮᱫᱟ, ᱤᱱ ᱡᱚᱠᱷᱚᱡ ᱠᱷᱚᱡ ᱜᱮ ᱟᱵᱚ ᱟᱵᱚᱣᱟᱜ ᱫᱚᱞ ᱵᱚᱱ ᱨᱟᱹᱯᱩᱫ ᱜᱤᱰᱤᱭᱮᱫᱟ ᱟᱵᱚ ᱛᱮᱜᱮ᱾ ᱡᱚᱠᱷᱚᱱ ᱡᱟᱦᱟᱸ ᱟᱱᱫᱳᱞᱚᱱ ᱵᱚᱱ ᱨᱟᱠᱟᱵᱟ ᱡᱟᱦᱟᱱ ᱵᱮᱯᱟᱨ ᱛᱮᱜᱮ, ᱟᱵᱚ ᱦᱚᱸᱜᱼᱚᱭ ᱧᱮᱞ ᱠᱮᱫᱟ ᱯᱮ, ᱠᱤᱪᱷᱩ ᱫᱤᱱ ᱞᱟᱦᱟ ᱨᱮᱜᱮ ᱟᱥᱟᱢ ᱨᱮ ᱛᱤᱱᱟᱹᱜ ᱠᱚ ᱱᱟᱦᱟᱪᱟᱨ ᱠᱮᱫ ᱠᱚᱣᱟ ᱟᱹᱫᱤᱵᱟᱹᱥᱤ ᱥᱟᱱᱛᱟᱞ ᱠᱚ᱾ ᱟᱨ ᱚᱱᱟ ᱞᱟᱹᱜᱤᱫ ᱛᱮ ᱟᱵᱚ ᱡᱳᱴ ᱞᱟᱜᱟᱣ ᱠᱚᱜ ᱛᱟᱵᱚᱱᱟ, ᱟᱵᱚ ᱡᱩᱢᱤᱫᱚᱜ ᱦᱩᱭ ᱠᱚᱜ ᱛᱟᱵᱚᱱᱟ᱾ ᱢᱮᱱᱠᱷᱟᱱ ᱚᱸᱰᱮ ᱦᱚᱸ ᱟᱵᱚ ᱫᱷᱚᱨᱚᱢ ᱛᱮᱵᱚᱱ ᱵᱷᱮᱜᱟᱨ ᱮᱱᱟ᱾ ᱩᱱᱠᱩ ᱫᱚ ᱤᱥᱟᱹᱭ ᱠᱟᱱᱟ ᱠᱚ, ᱩᱱᱠᱩ ᱫᱚ ᱵᱟᱵᱚᱱ ᱜᱚᱲᱚ ᱟᱠᱚᱣᱟ᱾ ᱩᱱᱠᱩ ᱫᱚ ᱵᱤᱫᱤᱱ ᱠᱟᱱᱟ ᱠᱚ, ᱩᱱᱠᱩ ᱫᱚ ᱵᱟᱵᱚᱱ ᱜᱚᱲᱚ ᱟᱠᱚᱣᱟ᱾ ᱱᱚᱝᱠᱟ ᱢᱤᱫᱴᱮᱱ ᱯᱨᱚᱥᱱᱚ ᱦᱮᱡ ᱠᱟᱱᱟ, ᱟᱭᱢᱟ ᱦᱚᱲᱟᱜ ᱵᱷᱤᱰᱤᱭᱳ ᱠᱚᱢᱮᱱᱴ ᱨᱮᱧ ᱧᱮᱞ ᱠᱟᱫᱟ ᱱᱚᱝᱠᱟ, ᱡᱮ ᱩᱱᱠᱩ ᱢᱟᱠᱚ ᱤᱥᱟᱹᱭ ᱠᱟᱱ, ᱟᱥᱟᱢ ᱨᱮᱱ ᱢᱟᱠᱚ ᱤᱥᱟᱹᱭ ᱠᱟᱱ, ᱪᱮᱫᱟᱜ ᱟᱵᱚ ᱵᱤᱫᱤᱱ ᱠᱚᱫᱚ ᱵᱚᱱ ᱜᱚᱲᱚ ᱟᱠᱚᱣᱟ? ᱟᱵᱚ ᱱᱚᱣᱟ ᱫᱷᱚᱨᱚᱢ ᱪᱚᱠᱠᱚᱨ ᱨᱮ ᱱᱤᱡᱮᱨᱟᱜ ᱡᱟᱹᱛᱤ ᱵᱚᱱ ᱦᱤᱲᱤᱧ ᱮᱫᱟ, ᱡᱮ ᱟᱵᱚ ᱡᱚᱛᱚ ᱦᱚᱲ ᱜᱮᱵᱚᱱ ᱥᱟᱱᱛᱟᱞ ᱠᱟᱱᱟ ᱢᱮᱱᱛᱮ᱾ ᱟᱵᱚᱣᱟᱜ ᱱᱚᱜᱼᱚᱭ ᱨᱟᱹᱯᱩᱫᱚᱜ ᱠᱟᱱ ᱥᱚᱢᱟᱡᱽ ᱨᱮ ᱛᱤᱥ ᱦᱚᱸ ᱵᱟᱵᱚᱱ ᱞᱟᱹᱴᱩ ᱫᱟᱲᱮᱭᱟᱜᱼᱟ ᱱᱚᱝᱠᱟ ᱛᱮᱫᱚ᱾ ᱪᱮᱫᱟᱜ ᱥᱮ ᱟᱵᱚ ᱡᱚᱠᱷᱚᱱ ᱵᱚᱱ ᱵᱷᱮᱜᱟᱨᱚᱜ ᱠᱟᱱᱟ, ᱟᱵᱚ ᱢᱤᱫᱴᱮᱱ ᱥᱚᱢᱟᱡᱽ ᱨᱮᱱᱟᱜ ᱠᱷᱩᱱᱴᱤ ᱛᱤᱸᱜᱩ ᱠᱮᱴᱮᱡ ᱞᱟᱹᱜᱤᱫ ᱡᱟᱦᱟᱸ ᱫᱟᱲᱮ ᱞᱟᱜᱟᱜᱼᱟ, ᱚᱱᱟ ᱨᱟᱹᱯᱩᱫ ᱟᱠᱟᱱ ᱫᱚᱞ ᱨᱮᱫᱚ ᱵᱟᱝ ᱦᱩᱭᱩᱜᱼᱟ᱾ ᱢᱤᱫ ᱡᱩᱢᱤᱫ, ᱢᱤᱫ ᱥᱟᱶᱛᱮ ᱡᱚᱛᱚ ᱦᱚᱲ ᱠᱟᱹᱢᱤ ᱦᱩᱭᱩᱜᱼᱟ᱾ ᱟᱵᱚ ᱟᱵᱚ ᱛᱮᱵᱚᱱ ᱵᱷᱮᱜᱟᱨᱮᱫ ᱠᱚᱣᱟ᱾ ᱚᱠᱚᱭ ᱤᱥᱟᱹᱭ ᱠᱟᱱ ᱠᱷᱟᱡ ᱩᱱᱤ ᱫᱚ ᱟᱛᱳ ᱠᱷᱚᱡ ᱵᱚᱱ ᱵᱷᱮᱜᱟᱨᱮᱫ ᱠᱚᱣᱟ᱾ ᱚᱠᱚᱭ ᱠᱚᱢᱟ ᱟᱵᱚ ᱵᱚᱱ ᱵᱷᱮᱜᱟᱨᱮᱫ ᱠᱚᱣᱟ, ᱴᱷᱤᱠ ᱜᱮᱭᱟ, ᱢᱮᱱᱠᱷᱟᱱ ᱟᱵᱚᱣᱟᱜ ᱥᱚᱢᱟᱡᱽ ᱟᱵᱚ ᱛᱮᱜᱮ ᱢᱤᱫ ᱟᱲᱮ ᱵᱚᱱ ᱠᱷᱮᱸᱫᱚ ᱠᱮᱫᱟ ᱥᱮ ᱢᱤᱫ ᱟᱲᱮ ᱵᱚᱱ ᱨᱟᱹᱯᱩᱫ ᱠᱮᱫᱟ᱾ ᱟᱵᱚᱣᱟᱜ ᱯᱟᱹᱦᱤᱞ ᱫᱷᱚᱨᱚᱢ ᱦᱩᱭᱩᱜ ᱫᱚᱨᱠᱟᱨ ᱠᱟᱱᱟ ᱡᱮ ᱟᱵᱚ ᱫᱚ ᱡᱚᱛᱚ ᱦᱚᱲ ᱵᱚᱱ ᱥᱟᱱᱛᱟᱞ ᱠᱟᱱᱟ, ᱡᱚᱛᱚ ᱦᱚᱲ ᱵᱚᱱ ᱟᱹᱫᱤᱵᱟᱹᱥᱤ ᱠᱟᱱᱟ, ᱟᱨ ᱟᱵᱚ ᱡᱚᱛᱚ ᱦᱚᱲ ᱜᱮ ᱮᱠᱮ ᱚᱯᱚᱨ ᱜᱚᱲᱚ ᱦᱩᱭᱩᱜ ᱛᱟᱵᱚᱱᱟ᱾ ᱱᱤᱭᱟᱹ ᱫᱷᱚᱨᱚᱢ ᱛᱟᱦᱮᱱ ᱫᱚᱨᱠᱟᱨ, ᱜᱚᱲᱚᱜ ᱨᱮᱱᱟᱜ, ᱞᱟᱹᱴᱩᱜ ᱨᱮᱱᱟᱜ, ᱠᱮᱴᱮᱡᱚᱜ ᱨᱮᱱᱟᱜ᱾ ᱵᱟᱝ ᱠᱤ ᱚᱠᱚᱭ ᱤᱥᱟᱹᱭ ᱠᱟᱱ, ᱵᱤᱱᱫᱤᱱ ᱠᱟᱱ, ᱥᱮ ᱚᱠᱚᱭ ᱚᱠᱟ ᱫᱷᱚᱨᱚᱢ ᱟᱠᱟᱫ, ᱚᱱᱟᱨᱮ᱾ ᱱᱤᱭᱟᱹ ᱥᱟᱹᱨᱤ ᱠᱟᱱᱟ ᱡᱮ ᱡᱚᱠᱷᱚᱱ ᱮᱴᱟᱜ ᱫᱷᱚᱨᱚᱢ ᱨᱮ ᱦᱚᱲ ᱠᱚ ᱩᱪᱟᱹᱲᱚᱜ ᱠᱟᱱᱟ, ᱤᱱ ᱡᱚᱠᱷᱮᱡ ᱱᱤᱡᱮᱨᱟᱜ ᱟᱥᱚᱞ ᱫᱷᱚᱨᱚᱢ ᱱᱤᱭᱟᱹ ᱥᱚᱫᱚᱨ ᱛᱮ ᱞᱟᱡᱟᱜ ᱟᱠᱚ, ᱟᱨ ᱮᱴᱟᱜ ᱦᱚᱲᱟᱜ ᱫᱷᱚᱨᱚᱢ ᱜᱮ ᱡᱚᱛᱚ ᱠᱷᱚᱱ ᱵᱟᱹᱲᱛᱤ ᱜᱩᱨᱩᱛᱛᱚ ᱠᱚ ᱮᱢᱟᱜ ᱠᱟᱱᱟ᱾ ᱟᱨ ᱱᱤᱭᱟᱹ ᱠᱟᱨᱚᱱ ᱛᱮᱜᱮ ᱟᱵᱚ ᱵᱟᱹᱭ ᱵᱟᱹᱭᱛᱮ ᱟᱵᱚᱣᱟᱜ ᱚᱥᱛᱤᱛᱛᱚ ᱪᱟᱵᱟᱜ ᱠᱟᱱᱟ, ᱟᱵᱚ ᱥᱟᱶᱛᱟᱞᱟᱜ ᱯᱚᱨᱤᱪᱚᱭ ᱵᱟᱹᱭ ᱵᱟᱹᱭᱛᱮ ᱪᱟᱵᱟᱜ ᱠᱟᱱ ᱛᱟᱵᱚᱱᱟ᱾ ᱟᱵᱚ ᱫᱷᱚᱨᱚᱢ ᱠᱟᱨᱚᱱ ᱛᱮ ᱡᱚᱠᱷᱚᱱ ᱵᱚᱱ ᱞᱟᱹᱲᱦᱟᱹᱭᱚᱜ ᱠᱟᱱᱟ, ᱟᱵᱚ ᱟᱵᱚ ᱵᱚᱱ ᱵᱷᱮᱜᱟᱨᱚᱜ ᱠᱟᱱᱟ, ᱤᱱ ᱡᱚᱠᱷᱚᱡ ᱡᱟᱦᱟᱸᱭ ᱟᱵᱚ ᱠᱚ ᱥᱟᱥᱚᱱ ᱨᱮᱱᱟᱜ ᱪᱮᱥᱴᱟᱭᱮᱫ ᱠᱟᱱ, ᱩᱱᱠᱩ ᱠᱚ ᱥᱩᱡᱳᱜᱽ ᱠᱚ ᱧᱟᱢ ᱮᱫᱟ᱾ ᱩᱱᱠᱩ ᱠᱚ ᱵᱩᱡᱷᱟᱹᱣ ᱪᱟᱵᱟ ᱠᱮᱫᱟ, ᱱᱩᱠᱩ ᱟᱹᱫᱤᱵᱟᱹᱥᱤ, ᱱᱩᱠᱩ ᱥᱟᱶᱛᱟᱞ ᱠᱚᱫᱚ ᱱᱤᱡᱮ ᱱᱤᱡᱮ ᱨᱮᱜᱮ ᱠᱚ ᱨᱮᱯᱮᱡᱚᱜ ᱠᱟᱱᱟ, ᱱᱤᱡᱮ ᱱᱤᱡᱮ ᱨᱮᱜᱮ ᱠᱚ ᱞᱟᱹᱲᱦᱟᱹᱭ ᱡᱷᱚᱜᱽᱲᱟᱜᱼᱟ, ᱦᱟᱹᱱᱤ ᱵᱷᱟᱹᱲᱤᱜᱼᱟ, ᱱᱩᱭ ᱵᱷᱟᱹᱲᱤᱜᱼᱟ᱾ ᱟᱨ ᱱᱤᱭᱟᱹ ᱥᱩᱡᱳᱜᱽ ᱨᱮᱜᱮ ᱟᱵᱚ ᱥᱮᱫ ᱠᱷᱚᱡ ᱵᱷᱳᱴ ᱠᱚ ᱟᱛᱟᱝ ᱮᱫᱟ, ᱟᱵᱚᱣᱟᱜ ᱡᱩᱢᱤ ᱡᱟᱭᱜᱟ ᱠᱚ ᱨᱮᱡ ᱮᱫ ᱵᱚᱱᱟ᱾ ᱢᱤᱫᱴᱮᱡ ᱠᱟᱛᱷᱟ ᱫᱤᱥᱟᱹ ᱠᱟᱛᱮ ᱥᱮ ᱢᱚᱡᱽ ᱛᱮ ᱟᱸᱡᱚᱢ ᱠᱟᱜ ᱯᱮ, ᱡᱚᱠᱷᱚᱱ ᱟᱵᱚᱣᱟᱜ ᱥᱚᱢᱟᱡᱽ ᱨᱮ ᱨᱟᱹᱯᱩᱫ ᱵᱮᱱᱟᱜ ᱠᱟᱱᱟ ᱵᱟᱝ, ᱤᱱ ᱡᱚᱠᱷᱚᱡ ᱜᱮ ᱵᱟᱨᱦᱮ ᱦᱚᱲ ᱟᱵᱚ ᱪᱮᱛᱟᱱ ᱨᱮ ᱥᱟᱥᱚᱱ ᱠᱚ ᱪᱟᱞᱟᱣ ᱫᱟᱲᱮᱭᱟᱜ ᱠᱟᱱᱟ᱾ ᱟᱵᱚ ᱜᱮ ᱥᱩᱡᱳᱜᱽ ᱵᱚᱱ ᱮᱢᱟ ᱠᱚ ᱠᱟᱱᱟ᱾ ᱟᱵᱚ ᱫᱷᱚᱨᱚᱢ ᱨᱮᱱᱟᱜ ᱞᱟᱹᱲᱦᱟᱹᱭ ᱨᱮᱜᱮ ᱡᱚᱛᱚ ᱵᱚᱱ ᱦᱤᱲᱤᱧ ᱪᱟᱵᱟᱣ ᱠᱟᱫᱟ᱾ ᱟᱵᱚᱣᱟᱜ ᱚᱫᱷᱤᱠᱟᱨ ᱪᱮᱫ, ᱟᱵᱚᱣᱟᱜ ᱡᱩᱢᱤ ᱡᱟᱭᱜᱟ ᱵᱟᱧᱪᱟᱣ ᱵᱚᱱ ᱪᱤᱠᱟᱛᱮ, ᱟᱵᱚ ᱚᱞᱚᱜ ᱯᱟᱲᱦᱟᱜ ᱵᱚᱱ, ᱥᱤᱠᱷᱱᱟᱹᱛ ᱵᱚᱱ ᱦᱟᱛᱟᱣᱟ ᱪᱤᱠᱟᱛᱮ, ᱟᱵᱚ ᱦᱚᱸ ᱮᱴᱟᱜ ᱡᱟᱹᱛᱤ ᱞᱮᱠᱟ ᱵᱤᱡᱽᱱᱮᱥ ᱟᱵᱚᱱ, ᱵᱤᱡᱽᱱᱮᱥ ᱠᱟᱛᱮ ᱵᱚᱱ ᱞᱟᱹᱴᱩᱜᱼᱟ᱾ ᱟᱵᱚ ᱟᱹᱫᱤᱵᱟᱹᱥᱤ ᱠᱚᱢᱟ, ᱟᱵᱚ ᱥᱟᱱᱛᱟᱞ ᱠᱚᱢᱟ ᱡᱟᱹᱥᱛᱤ ᱠᱮ ᱡᱟᱹᱥᱛᱤ ᱦᱚᱲᱢᱚ ᱫᱟᱲᱮ ᱠᱷᱟᱴᱟᱣ ᱜᱮ ᱠᱷᱟᱴᱟᱣ ᱯᱮ ᱢᱮᱛᱟᱜᱼᱟ᱾ ᱱᱚᱣᱟ ᱵᱚᱦᱚᱜ, ᱱᱤᱭᱟᱹ ᱵᱚᱦᱚᱜ ᱫᱚ ᱠᱷᱟᱹᱞᱤ ᱚᱱᱟ ᱦᱩᱲᱩ ᱫᱤᱯᱤᱞ ᱞᱟᱹᱜᱤᱫ, ᱫᱷᱤᱨᱤ ᱫᱤᱯᱤᱞ ᱞᱟᱹᱜᱤᱫ ᱱᱤᱭᱟᱹ ᱜᱮᱯᱮ ᱦᱩᱫᱤᱥ ᱠᱟᱫᱟ ᱥᱮ ᱱᱤᱭᱟᱹ ᱜᱮᱯᱮ ᱵᱟᱲᱟᱭᱟ᱾ ᱛᱷᱚᱲᱟ ᱜᱟᱱ ᱱᱚᱣᱟ ᱵᱚᱦᱚᱜ ᱛᱮ ᱜᱩᱱᱟᱹᱱ ᱪᱤᱱᱛᱟᱹ ᱠᱟᱛᱮ ᱡᱟᱦᱟᱱᱟᱜ ᱠᱟᱹᱢᱤ ᱵᱟᱯᱮ ᱢᱮᱱ᱾ ᱟᱵᱚ ᱟᱵᱚ ᱵᱷᱤᱛᱨᱤ ᱜᱮ ᱡᱚᱠᱷᱚᱱ ᱵᱚᱱ ᱨᱮᱯᱮᱡᱚᱜ ᱠᱟᱱᱟ, ᱤᱱ ᱡᱚᱠᱷᱚᱡ ᱱᱮᱛᱟ ᱢᱚᱱᱛᱨᱤ ᱟᱵᱚ ᱴᱷᱮᱱ ᱠᱚ ᱦᱤᱡᱩᱜ ᱠᱟᱱᱟ ᱟᱨ ᱩᱱᱠᱩ ᱛᱟᱞᱟᱨᱮ ᱡᱚᱛᱚ ᱦᱚᱲ ᱡᱩᱢᱤᱫ ᱠᱟᱛᱮ ᱵᱟᱵᱚᱱ ᱥᱮᱞᱮᱫ ᱫᱟᱲᱮᱭᱟᱜ ᱠᱟᱱᱟ᱾ ᱚᱸᱰᱮ ᱤᱥᱟᱹᱭ ᱦᱚᱲ ᱠᱚ ᱡᱟᱣᱨᱟ ᱞᱮᱱᱠᱷᱟᱱ ᱵᱤᱱᱫᱤᱱ ᱦᱚᱲ ᱵᱟᱠᱚ ᱥᱩᱨᱩᱜᱼᱟ, ᱵᱤᱱᱫᱤᱱ ᱦᱚᱲ ᱠᱚ ᱡᱟᱣᱨᱟ ᱞᱮᱱᱠᱷᱟᱱ ᱤᱥᱟᱹᱭ ᱦᱚᱲ ᱵᱟᱠᱚ ᱥᱩᱨᱩᱜᱼᱟ᱾ ᱛᱟᱦᱞᱮ ᱚᱱᱠᱟᱛᱮ ᱡᱩᱢᱤᱫ ᱵᱟᱝ ᱦᱩᱭᱩᱜ ᱠᱟᱱᱟ, ᱵᱟᱵᱚᱱ ᱠᱩᱞᱤ ᱫᱟᱲᱮᱭᱟᱠᱚ ᱠᱟᱱᱟ, ᱵᱟᱵᱚᱱ ᱯᱨᱚᱥᱱᱚ ᱫᱟᱲᱮᱭᱟᱠᱚ ᱠᱟᱱᱟ᱾ ᱟᱵᱚᱣᱟᱜ ᱚᱥᱩᱵᱤᱫᱷᱟ ᱪᱮᱫ ᱠᱚ ᱢᱮᱱᱟᱜᱼᱟ, ᱟᱵᱚᱣᱟᱜ ᱚᱠᱟ ᱥᱟᱱᱛᱟᱞ ᱟᱛᱳ ᱨᱮ ᱰᱟᱦᱟᱨ ᱵᱟᱹᱱᱩᱜᱼᱟ, ᱰᱟᱦᱟᱨ ᱵᱟᱵᱚᱱ ᱠᱚᱭ ᱫᱟᱲᱮᱭᱟᱠᱚ ᱠᱟᱱᱟ, ᱚᱠᱟ ᱥᱟᱱᱛᱟᱞ ᱟᱛᱳ ᱨᱮ ᱫᱟᱜ ᱨᱮᱱᱟᱜ ᱵᱮᱵᱚᱥᱛᱷᱟ ᱵᱟᱹᱱᱩᱜᱼᱟ, ᱩᱱᱠᱩ ᱫᱟᱜ ᱨᱮᱱᱟᱜ ᱵᱟᱵᱚᱱ ᱠᱚᱭ ᱫᱟᱲᱮᱭᱟᱠᱚ ᱠᱟᱱᱟ᱾ ᱟᱵᱚᱣᱟᱜ ᱱᱚᱣᱟ ᱨᱮᱯᱮᱡ ᱠᱟᱨᱚᱱ ᱛᱮ ᱱᱩᱠᱩ ᱠᱟᱹᱴᱤᱡ ᱠᱟᱹᱴᱤᱡ ᱯᱨᱚᱡᱚᱱᱢᱚ ᱡᱟᱦᱟᱸᱭ ᱠᱚ ᱦᱟᱨᱟᱜ ᱠᱟᱱ, ᱱᱩᱠᱩ ᱪᱮᱫ ᱠᱚ ᱪᱮᱫ ᱫᱟ ᱵᱟᱲᱟᱭ? ᱡᱮ ᱱᱩᱠᱩ ᱠᱚ ᱪᱮᱫ ᱫᱟ ᱡᱮ ᱵᱟᱵᱟ ᱢᱤᱫ ᱨᱚᱠᱚᱢᱮ ᱨᱚᱲ ᱫᱟ ᱟᱨ ᱦᱚᱯᱚᱱ ᱵᱟ ᱫᱚ ᱟᱨ ᱢᱤᱫ ᱨᱚᱠᱚᱢᱮ ᱨᱚᱲ ᱫᱟ᱾ ᱢᱟᱱᱮ ᱵᱟᱵᱟᱭ ᱤᱥᱟᱹᱭ ᱠᱟᱱ ᱠᱷᱟᱡ ᱦᱚᱯᱚᱱ ᱵᱟ ᱵᱤᱱᱫᱤᱱ ᱠᱟᱱᱟ, ᱥᱮ ᱦᱤᱱᱫᱩ ᱫᱷᱚᱨᱚᱢ ᱨᱮ ᱢᱮᱱᱟᱭᱟ, ᱥᱮ ᱟᱛᱳ ᱨᱮᱱ ᱦᱚᱲ ᱡᱩᱫᱟᱹ ᱜᱮᱠᱚ ᱨᱚᱲ ᱫᱟ᱾ ᱢᱟᱱᱮ ᱩᱱᱠᱩ ᱠᱚᱱᱯᱷᱤᱭᱩᱡᱽ ᱨᱮᱠᱚ ᱛᱟᱦᱮᱱ ᱠᱟᱱᱟ ᱡᱮ ᱚᱠᱟᱴᱟᱜ ᱫᱚ ᱥᱟᱹᱨᱤ ᱠᱟᱱᱟ, ᱚᱠᱟᱴᱟᱜ ᱫᱚ ᱵᱟᱹᱲᱤᱡ ᱠᱟᱱᱟ᱾ ᱟᱨ ᱢᱤᱫᱴᱮᱱ ᱠᱟᱛᱷᱟ, ᱟᱭᱢᱟ ᱦᱚᱲᱤᱧ ᱟᱸᱡᱚᱢ ᱟᱠᱟᱫ ᱠᱚᱣᱟ, ᱯᱷᱮᱥᱵᱩᱠ ᱠᱚᱨᱮ ᱵᱷᱤᱰᱤᱭᱳ ᱠᱚᱧ ᱧᱮᱞ ᱟᱠᱟᱫᱟ, ᱡᱮ ᱡᱟᱦᱟᱸᱭ ᱠᱚᱠᱚ ᱵᱤᱱᱫᱤᱱ ᱠᱷᱚᱡ, ᱢᱟᱱᱮ ᱥᱟᱱᱛᱟᱞ ᱠᱟᱱᱟ ᱠᱚ, ᱵᱤᱫᱤᱱ ᱠᱷᱚᱡ ᱡᱚᱠᱷᱚᱱ ᱠᱚ ᱤᱥᱟᱹᱭᱚᱜ ᱠᱟᱱᱟ, ᱤᱱ ᱡᱚᱠᱷᱚᱡ ᱩᱱᱠᱩ ᱠᱚ ᱢᱮᱛᱟ ᱠᱚ ᱠᱟᱱᱟ ᱡᱮ ᱟᱯᱮ ᱫᱚ ᱠᱚᱱᱵᱷᱟᱨᱴ ᱠᱟᱱᱟ ᱯᱮ, ᱟᱯᱮ ᱫᱚ ST ᱢᱮᱱᱛᱮ ᱫᱚ ᱵᱟᱯᱮ ᱞᱮᱠᱷᱟᱜᱼᱟ᱾ ST ᱠᱚᱫᱚ ᱡᱟᱦᱟᱱ ᱫᱷᱚᱨᱚᱢ ᱨᱮᱜᱮ ᱠᱚ ᱪᱟᱞᱟᱣ ᱫᱟᱲᱮᱭᱟᱜᱼᱟ, SC ᱜᱮ ᱠᱮᱵᱚᱞ ᱦᱤᱱᱫᱩ ᱫᱷᱚᱨᱚᱢ ᱨᱮᱠᱚ ᱪᱟᱞᱟᱣ ᱫᱟᱲᱮᱭᱟᱜᱼᱟ᱾ ᱢᱚᱡᱽ ᱛᱮ ᱱᱚᱣᱟ ᱵᱟᱰᱟᱭ ᱯᱮ᱾ ᱟᱹᱣᱲᱤ ᱜᱮ ᱯᱷᱮᱥᱵᱩᱠ ᱥᱮ ᱤᱭᱩᱴᱤᱭᱩᱵ ᱨᱮ ᱨᱚᱲ ᱜᱤᱰᱤ ᱠᱟᱜ ᱠᱷᱟᱡ ᱫᱚ ᱵᱟᱝ ᱦᱩᱭᱩᱜᱼᱟ᱾ ST ᱫᱚ ᱱᱚᱝᱠᱟᱱ ᱡᱟᱹᱛ ᱠᱟᱱᱟ ᱠᱚ, ᱡᱟᱦᱟᱸᱭ ᱱᱚᱣᱟ ᱫᱷᱟᱹᱨᱛᱤ ᱨᱮ ᱯᱟᱹᱦᱤᱞ ᱠᱷᱚᱡ ᱢᱮᱱᱟᱜ ᱠᱚᱣᱟ, ᱟᱹᱫᱤᱢ ᱦᱚᱲ ᱠᱟᱱᱟ ᱠᱚ᱾ ST ᱥᱤᱠᱨᱤᱛᱤ ᱡᱟᱦᱟᱸᱭ ᱧᱟᱢ ᱟᱠᱟᱫᱟ, ᱩᱱᱤ ᱦᱤᱱᱫᱩ ᱫᱷᱚᱨᱚᱢ, ᱵᱳᱫᱽᱫᱷᱚ ᱫᱷᱚᱨᱚᱢ, ᱠᱷᱨᱤᱥᱴᱟᱱ ᱫᱷᱚᱨᱚᱢ ᱟᱨ ᱟᱭᱟᱜ ᱟᱯᱱᱟᱨ ᱫᱷᱚᱨᱚᱢ ᱡᱟᱦᱟᱸᱴᱟᱜ ᱨᱮᱜᱮ ᱛᱟᱦᱮᱸ ᱫᱟᱲᱮᱭᱟᱜᱼᱟ᱾ ᱡᱚᱠᱷᱚᱱ ST ᱥᱤᱠᱨᱤᱛᱤ ᱧᱟᱢᱟ, ᱤᱱ ᱡᱚᱠᱷᱚᱡ ᱩᱱᱤ ᱫᱚ ᱮᱴᱟᱜ ᱫᱷᱚᱨᱚᱢ ᱨᱮ ᱪᱟᱞᱟᱣ ᱫᱟᱲᱮᱭᱟᱜ ᱜᱮᱭᱟᱭ, ᱛᱟᱛᱮ ᱩᱱᱤᱭᱟᱜ ST ᱨᱮᱱᱟᱜ ᱚᱫᱷᱤᱠᱟᱨ ᱫᱚ ᱵᱟᱝ ᱟᱫᱚᱜ ᱛᱟᱭᱟ᱾ ᱡᱟᱦᱟᱸᱭ SC ᱠᱟᱱᱟᱭ ᱟᱨ ᱩᱱᱤ ᱮᱴᱟᱜ ᱫᱷᱚᱨᱚᱢᱮ ᱦᱟᱛᱟᱣᱟ, ᱤᱱ ᱡᱚᱠᱷᱚᱡ ᱩᱱᱤᱭᱟᱜ ᱫᱷᱚᱨᱚᱢ ᱥᱟᱶᱛᱮ ᱟᱭᱟᱜ ᱠᱮᱴᱟᱜᱚᱨᱤ ᱦᱚᱸ ᱵᱚᱫᱚᱞᱚᱜᱼᱟ᱾ ᱚᱱᱟ ᱫᱚ ᱮᱠᱢᱟᱛᱨᱚ SC category ᱨᱮᱜᱮ ᱦᱩᱭᱩᱜᱼᱟ, ST category ᱫᱚ ᱵᱟᱝ᱾ ᱟᱵᱚ ᱠᱚ ᱱᱤᱭᱟᱹ ᱦᱩᱫᱤᱥ ᱫᱚᱨᱠᱟᱨ ᱛᱟᱵᱚᱱᱟ ᱡᱮ ᱫᱷᱚᱨᱚᱢ ᱫᱚ ᱡᱟᱦᱟᱱᱟᱜ ᱜᱮᱵᱚᱱ ᱫᱷᱚᱨᱚᱢᱮᱫ ᱠᱟᱱ, ᱯᱟᱹᱦᱤᱞ ᱫᱚ ᱟᱵᱚ ᱥᱟᱱᱛᱟᱞ ᱠᱟᱱᱟ ᱵᱚᱱ, ᱯᱟᱹᱦᱤᱞ ᱫᱚ ᱟᱵᱚ ᱟᱹᱫᱤᱵᱟᱹᱥᱤ ᱠᱟᱱᱟ ᱵᱚᱱ, ᱤᱱᱟᱹ ᱛᱟᱭᱚᱢ ᱫᱚ ᱫᱷᱚᱨᱚᱢ᱾ ᱚᱱᱠᱟ ᱫᱷᱚᱨᱚᱢ ᱜᱮ ᱡᱩᱫᱤ ᱦᱩᱭ ᱠᱚᱜᱼᱟ, ᱛᱟᱦᱚᱞᱮ ᱫᱚ ᱫᱷᱚᱨᱚᱢ ᱥᱟᱞᱟᱜ ᱜᱮᱵᱚᱱ ᱡᱟᱱᱟᱢ ᱠᱚᱜᱼᱟ ᱟᱨ ᱵᱟᱵᱚᱱ ᱵᱚᱫᱚᱞ ᱫᱟᱲᱮ ᱠᱮᱭᱟ᱾ ᱮᱴᱟᱜ ᱫᱷᱚᱨᱚᱢ ᱨᱮ ᱤᱪᱪᱷᱟᱹ ᱠᱟᱛᱮ ᱦᱚᱸ ᱵᱟᱢ ᱪᱟᱞᱟᱣ ᱫᱟᱲᱮ ᱠᱮᱭᱟ᱾ ᱫᱷᱚᱨᱚᱢ ᱫᱚ ᱛᱟᱭᱚᱢ ᱛᱮᱱᱟᱜ ᱠᱟᱱᱟ, ᱱᱤᱡᱮᱨᱟᱜ ᱠᱩᱥᱤ ᱨᱮᱱᱟᱜ ᱠᱟᱱᱟ, ᱱᱤᱡᱮᱨᱟᱜ ᱯᱟᱹᱛᱭᱟᱹᱣ ᱨᱮᱱᱟᱜ ᱠᱟᱱᱟ, ᱡᱟᱹᱛᱤ ᱫᱚ ᱵᱟᱝ᱾ ᱱᱚᱣᱟ ᱵᱷᱤᱰᱤᱭᱳ ᱨᱮ ᱢᱩᱪᱟᱹᱫ ᱨᱮ ᱱᱤᱭᱟᱹ ᱠᱟᱛᱷᱟ ᱜᱤᱧ ᱞᱟᱹᱭ ᱯᱮᱭᱟ, ᱡᱟᱦᱟᱸᱭ ᱱᱤᱭᱟᱹ ᱠᱚ ᱠᱟᱛᱷᱟ ᱠᱩᱥᱤ ᱠᱟᱣᱫᱟ ᱯᱮ, ᱞᱟᱭᱤᱠ ᱯᱮ, ᱥᱮᱭᱟᱨ ᱠᱚ, ᱠᱚᱢᱮᱱᱴ ᱯᱮ᱾ ᱟᱨ ᱡᱟᱹᱥᱛᱤ ᱱᱤᱭᱟᱹ ᱦᱚᱧ ᱢᱮᱱᱫᱟ, ᱡᱟᱦᱟᱸᱭ ᱱᱤᱭᱟᱹ ᱠᱟᱛᱷᱟ ᱨᱮ ᱦᱟᱹᱥᱩ ᱟᱠᱟᱫ ᱯᱮᱭᱟ, ᱡᱟᱹᱥᱛᱤ ᱡᱟᱹᱥᱛᱤ ᱠᱚᱢᱮᱱᱴ ᱨᱮ ᱮᱜᱮᱨᱤᱧ ᱯᱮ᱾ ᱪᱮᱫᱟᱜ ᱥᱮ ᱟᱯᱮᱭᱟᱜ ᱮᱜᱮᱨ ᱛᱮᱫᱚ ᱤᱧ ᱵᱟᱝ ᱦᱟᱹᱥᱩᱧᱟ, ᱠᱟᱨᱚᱱ ᱥᱟᱹᱨᱤᱱᱟᱜ ᱫᱚ ᱥᱟᱹᱨᱤᱱᱟᱜ ᱠᱟᱱᱟ᱾ ᱡᱚᱠᱷᱚᱱ ᱜᱮ ᱤᱧ ᱵᱷᱤᱰᱤᱭᱳᱧ ᱵᱮᱱᱟᱣ ᱮᱫᱟ, ᱛᱚ ᱟᱹᱣᱲᱤ ᱜᱮ ᱢᱚᱪᱟ ᱟᱹᱡᱟᱹᱣᱲᱤ ᱞᱮᱠᱟ ᱫᱚ ᱵᱟᱹᱧ ᱨᱚᱲ ᱮᱫᱟ, ᱠᱤᱪᱷᱩ ᱨᱤᱥᱟᱨᱪ ᱠᱟᱛᱮ ᱜᱮ ᱵᱷᱤᱰᱤᱭᱳᱧ ᱵᱮᱱᱟᱣ ᱮᱫᱟ, ᱚᱠᱟᱴᱟᱜ ᱫᱚ ᱥᱟᱹᱨᱤ ᱠᱟᱱᱟ, ᱚᱠᱟᱴᱟᱜ ᱫᱚ ᱵᱟᱝ ᱠᱟᱱᱟ᱾